ᱦᱟᱱᱟ ᱫᱷᱟᱨᱮ ᱨᱮᱱᱟᱜ ᱰᱚᱵᱷᱟᱜ ᱨᱮᱫᱚ ᱛᱩᱯᱩᱱ ᱠᱟᱱᱟ ᱠᱚ ᱦᱟᱲᱟᱢ ᱵᱩᱲᱦᱤ, ᱟᱨ ᱱᱚᱣᱟ ᱫᱷᱟᱨᱮ ᱨᱮᱱᱟᱜ ᱫᱚ ᱵᱟᱠᱚ ᱛᱩᱯᱩᱱ ᱠᱟᱱᱟ, ᱯᱚᱭᱥᱟ ᱠᱚ᱾ ᱱᱚᱣᱟ ᱠᱚᱨᱮ ᱯᱷᱟᱸᱠᱟ ᱡᱟᱭᱜᱟ, ᱢᱚᱱᱫᱤᱨ ᱠᱚ ᱢᱮᱱᱟᱜᱼᱟ᱾ ᱴᱩᱠ ᱴᱟᱠ ᱵᱮᱥ ᱵᱷᱟᱜᱮ ᱵᱩᱡᱷᱟᱹᱜ ᱠᱟᱱᱟ᱾ ᱨᱮᱭᱟᱲ ᱫᱤᱱ ᱥᱤᱛᱩᱝ ᱨᱮ ᱫᱟᱬᱟ ᱵᱟᱲᱟ ᱵᱮᱥ ᱵᱷᱟᱜᱮ ᱜᱮ ᱵᱩᱡᱷᱟᱹᱜ ᱠᱟᱱᱟ᱾ ᱯᱩᱠᱩᱨ ᱢᱮᱱᱟᱜᱼᱟ, ᱯᱩᱠᱩᱨ᱾ ᱢᱚᱱᱫᱤᱨ ᱠᱟᱱᱟ᱾ ᱮᱭ ᱟᱨᱠᱤ᱾ চলে যাচ্ছে, আমি কিছু চলে যাচ্ছি। ওই যে, ওই যে, হ্যাঁ। আচ্ছা। ᱱᱚᱣᱟ ᱫᱚ ᱥᱚᱢᱟᱫᱷᱤ ᱠᱟᱱ ᱛᱟᱭᱟ ᱱᱚᱰᱮ ᱜᱮ᱾ ᱜᱤᱨᱤ ᱜᱳᱵᱚᱨᱫᱷᱚᱱᱟᱜ ᱱᱚᱣᱟ ᱫᱚ ᱥᱚᱢᱟᱫᱷᱤ ᱥᱛᱷᱟᱱ ᱠᱟᱱᱟ᱾ ᱡᱚᱦᱟᱨ ᱜᱮ᱾ ᱱᱚᱜᱼᱚᱭ ᱢᱤᱫᱴᱟᱝ ᱰᱚᱵᱷᱟᱜ, ᱰᱚᱵᱷᱟᱜ ᱨᱮ ᱦᱟᱹᱠᱩ ᱫᱚᱢᱮ ᱢᱮᱱᱟᱜ ᱠᱚᱣᱟ ᱥᱮ ᱪᱮᱫ ᱠᱚ ᱞᱟᱹᱭᱮᱜᱼᱟ᱾ बिस्कुट भी दे रहा, भी नहीं खा रहा। तो ये बैंक वाला क्या होगा आपका, बड़ौदा बैंक वाला? यही सबसे बड़ा पूरा। खा तो रहा है, धीरे धीरे खाएगा ना। अब एक के बाद वो छोड़ देगा। बोल, सुनता नहीं। ᱠᱤᱥᱳᱨ ᱫᱟᱥ ᱵᱟᱵᱟᱡᱤ ᱢᱚᱦᱟᱨᱟᱡᱟᱜ ᱥᱚᱢᱟᱫᱷᱤ, ᱢᱚᱦᱟᱯᱨᱚᱥᱟᱫ ᱦᱚᱞ, ᱵᱷᱚᱠᱛᱤ ᱯᱨᱚᱫᱟᱱ ᱡᱳᱛᱤ ᱜᱳᱥᱣᱟᱢᱤ ᱢᱚᱦᱟᱨᱟᱡᱟᱜ ᱥᱚᱢᱟᱫᱷᱤ᱾ ᱚᱱᱟ ᱫᱚ ᱡᱚᱛᱚ ᱥᱚᱢᱟᱫᱷᱤ᱾ ᱵᱟᱦᱟ ᱵᱟᱜᱟᱱ ᱟᱠᱟᱫ ᱠᱚ ᱵᱟᱨ ᱫᱷᱟᱨᱮ ᱛᱮ ᱱᱚᱝᱠᱟᱛᱮ᱾ ᱥᱚᱢᱟᱫᱷᱤᱛᱚ ᱜᱳᱥᱟᱢᱤ ᱴᱷᱟᱠᱩᱨ᱾ ᱜᱳᱥᱟᱢᱤ ᱴᱷᱟᱠᱩᱨᱟᱜ ᱥᱚᱢᱟᱫᱷᱤ ᱱᱚᱣᱟ ᱫᱚ ᱢᱤᱫᱴᱟᱝ᱾ ᱥᱱᱟᱱᱟᱜᱟᱨ, ᱯᱚᱭᱥᱟ ᱛᱮᱜᱮ ᱯᱮᱨᱮᱡ᱾ ᱦᱟᱱᱟ ᱫᱷᱟᱨᱮ ᱨᱮᱱᱟᱜ ᱰᱚᱵᱷᱟᱜ ᱨᱮᱫᱚ ᱛᱩᱯᱩᱱ ᱠᱟᱱᱟ ᱠᱚ ᱦᱟᱲᱟᱢ ᱵᱩᱲᱦᱤ, ᱟᱨ ᱱᱚᱣᱟ ᱫᱷᱟᱨᱮ ᱨᱮᱱᱟᱜ ᱫᱚ ᱵᱟᱠᱚ ᱛᱩᱯᱩᱱ ᱠᱟᱱᱟ, ᱯᱚᱭᱥᱟ ᱠᱚ ᱜᱤᱰᱤᱭᱮᱫᱼᱟ᱾ ᱫᱟᱜ ᱠᱚ ᱛᱤᱨᱯᱤ ᱡᱚᱝᱟᱜ ᱠᱟᱱᱟ᱾ ᱫᱟᱜ ᱠᱚ ᱛᱤᱨᱯᱤ ᱡᱚᱝᱟᱜ ᱠᱟᱱᱟ᱾ ᱯᱚᱫᱽᱫᱚ ᱯᱷᱩᱞ᱾